ᱛᱮᱦᱮᱧ ᱫᱚ ᱠᱚᱸᱰᱷᱟ ᱞᱮᱠᱟᱱ ᱯᱮᱯᱮ ᱨᱮᱱᱟᱜ ᱨᱮᱥᱤᱯᱤ ᱵᱚᱱ ᱵᱮᱱᱟᱣᱟ᱾ ᱢᱟ ᱛᱚᱵᱮ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵᱽ ᱪᱮᱱᱮᱞ ᱨᱮ᱾ ᱯᱤᱯᱟᱹ ᱵᱚᱱ ᱦᱟᱛᱟᱣ ᱟᱠᱟᱫᱟ, ᱱᱚᱣᱟ ᱫᱚ ᱢᱚᱡᱽ ᱚᱠᱚᱡ ᱛᱮᱵᱚᱱ ᱟᱹᱨᱩᱵ ᱥᱟᱯᱷᱟ ᱠᱮᱫᱟ᱾ ᱟᱫᱚ ᱱᱤᱛᱚᱜ ᱫᱚᱵᱚᱱ ᱪᱷᱩᱞᱟᱹᱣᱟ ᱟᱨ ᱵᱚᱱ ᱜᱮᱫᱟ᱾ ᱜᱚᱨᱚᱢ ᱨᱮ ᱱᱚᱣᱟ ᱯᱤᱯᱟᱹ ᱫᱚ ᱜᱮᱫ ᱠᱟᱛᱮ ᱧᱮᱞ ᱦᱩᱭᱱᱟ, ᱦᱚᱸᱜᱼᱚ ᱱᱚᱝᱠᱟ ᱠᱚᱸᱰᱷᱟ ᱞᱮᱠᱟ ᱵᱤᱞᱤ ᱟᱠᱟᱱᱟ᱾ ᱡᱟᱭᱦᱳᱠ, ᱱᱚᱣᱟ ᱜᱮᱵᱚᱱ ᱤᱥᱤᱱᱟ ᱛᱮᱦᱮᱧ ᱫᱚ᱾ ᱠᱚᱸᱰᱷᱟ ᱞᱮᱠᱟᱱ ᱯᱤᱯᱟᱹ ᱫᱚ ᱮᱠᱫᱚᱢ ᱠᱟᱹᱴᱤᱡ ᱠᱟᱹᱴᱤᱡ ᱥᱟᱭᱤᱡᱽ ᱵᱚᱱ ᱜᱮᱫ ᱠᱮᱫᱟ, ᱡᱟᱛᱮ ᱢᱚᱡᱽ ᱜᱮ ᱡᱮᱱᱚ ᱤᱥᱤᱱᱚᱜ ᱢᱟ᱾ ᱡᱚᱛᱚ ᱯᱤᱯᱟᱹ ᱵᱚᱱ ᱜᱮᱫ ᱥᱟᱹᱛ ᱠᱮᱫᱟ᱾ ᱡᱚᱛᱚ ᱦᱚᱲ ᱠᱚ ᱟᱸᱫᱷᱟᱜᱼᱟ, ᱱᱚᱣᱟ ᱫᱚ ᱠᱚᱸᱰᱷᱟ ᱠᱟᱱᱟ ᱥᱮ ᱯᱤᱯᱟᱹ ᱠᱟᱱᱟ, ᱵᱟᱝ ᱧᱮᱞ ᱴᱷᱤᱠᱚᱜ ᱠᱟᱱᱟ᱾ ᱱᱚᱰᱮ ᱵᱟᱨᱭᱟ ᱟᱹᱞᱩ ᱵᱚᱱ ᱜᱮᱫ ᱟᱠᱟᱫᱟ, ᱢᱮᱥᱟᱣ ᱟᱠᱟᱱᱟ ᱠᱟᱞᱟᱨ ᱫᱚ ᱚᱱᱮᱠᱴᱟ᱾ ᱪᱷᱳᱞᱟ ᱵᱚᱱ ᱦᱟᱛᱟᱣ ᱟᱠᱟᱫᱟ᱾ ᱱᱚᱣᱟ ᱪᱷᱳᱞᱟ ᱫᱚ ᱢᱟᱫᱷᱮᱨ ᱦᱤᱞᱳᱜ ᱨᱮ ᱞᱚᱦᱚᱫ ᱟᱠᱟᱱᱟ, ᱚᱱᱟᱛᱮ ᱦᱚᱸᱜᱼᱚ ᱱᱚᱝᱠᱟ ᱟᱝᱠᱩᱨ ᱧᱮᱞᱚᱜ ᱠᱟᱱᱟ᱾ ᱦᱚᱞᱟᱱᱟᱜ ᱞᱚᱦᱚᱫ ᱪᱷᱳᱞᱟ ᱨᱮᱫᱚ ᱱᱚᱣᱟ ᱟᱝᱠᱩᱨ ᱫᱚ ᱵᱟᱭ ᱛᱟᱦᱮᱱᱟ᱾ ᱵᱟᱹᱴᱤ ᱦᱚᱯᱚᱱ ᱨᱮ ᱥᱚᱭᱟᱵᱤᱱ ᱵᱚᱱ ᱦᱟᱛᱟᱣ ᱟᱠᱟᱫᱟ, ᱚᱱᱟ ᱫᱚᱵᱚᱱ ᱞᱚᱦᱚᱫ ᱠᱟᱜ ᱠᱟᱱᱟ᱾ ᱱᱚᱣᱟ ᱜᱷᱟᱸᱜᱽᱨᱟ ᱫᱚ ᱢᱚᱡᱽ ᱜᱮ ᱟᱹᱨᱩᱵ ᱥᱟᱯᱷᱟ ᱠᱟᱛᱮ ᱵᱚᱱ ᱜᱮᱫ ᱟᱠᱟᱫᱟ᱾ ᱵᱟᱨᱭᱟ ᱢᱤᱰᱤᱭᱟᱢ ᱥᱟᱭᱤᱡᱽ ᱨᱮᱱᱟᱜ ᱯᱮᱸᱭᱟᱡᱽ ᱵᱚᱱ ᱜᱮᱫ ᱟᱠᱟᱫᱟ᱾ ᱠᱚᱨᱦᱟᱭ ᱫᱚ ᱜᱮᱥ ᱨᱮᱵᱚᱱ ᱫᱷᱤᱯᱟᱹᱣ ᱦᱚᱪᱚ ᱠᱮᱫᱟ᱾ ᱫᱷᱤᱯᱟᱹᱣ ᱠᱚᱨᱦᱟᱭ ᱨᱮ ᱛᱷᱚᱲᱟ ᱜᱟᱱ ᱥᱩᱱᱩᱢ ᱵᱚᱱ ᱫᱩᱞᱟᱜ ᱠᱟᱱᱟ᱾ ᱞᱚᱞᱚ ᱥᱩᱱᱩᱢ ᱨᱮ ᱥᱚᱭᱟᱵᱤᱱ ᱵᱚᱱ ᱠᱷᱟᱸᱡᱚ ᱠᱮᱫᱟ᱾ ᱥᱚᱭᱟᱵᱤᱱ ᱠᱷᱟᱸᱡᱚ ᱠᱟᱛᱮ ᱱᱟᱥᱮᱱᱟᱜ ᱵᱚᱱ ᱜᱷᱟᱱᱴᱟᱭᱮᱫᱟ ᱟᱨ ᱢᱚᱡᱽ ᱛᱮᱵᱚᱱ ᱵᱷᱟᱡᱟ ᱦᱚᱪᱚᱭᱟ᱾ ᱥᱚᱭᱟᱵᱤᱱ ᱫᱚ ᱵᱷᱟᱡᱟᱭᱮᱱ ᱛᱟᱵᱚᱱᱟ, ᱚᱣᱟᱨ ᱞᱮᱜᱮ ᱵᱚᱱ᱾ ᱥᱚᱭᱟᱵᱤᱱ ᱫᱚ ᱵᱷᱟᱡᱟ ᱥᱟᱹᱛ ᱠᱟᱛᱮ ᱵᱟᱹᱴᱤ ᱦᱚᱯᱚᱱ ᱨᱮᱵᱚᱱ ᱤᱪᱟᱹᱲ ᱦᱟᱛᱟᱲ ᱟᱠᱟᱫᱟ᱾ ᱥᱟᱨᱮᱡ ᱟᱠᱟᱱ ᱥᱩᱱᱩᱢ ᱨᱮ ᱯᱟᱸᱪ ᱯᱷᱚᱲᱚᱱ ᱵᱚᱱ ᱮᱢ ᱠᱮᱫᱟ᱾ ᱨᱚᱦᱚᱲ ᱢᱟᱹᱨᱤᱪ ᱵᱚᱱ ᱠᱷᱟᱸᱡᱚ ᱠᱮᱫᱟ᱾ ᱢᱤᱫᱴᱟᱝ ᱛᱮᱡᱽᱯᱟᱛᱟ ᱵᱚᱱ ᱮᱢ ᱠᱮᱫᱟ᱾ ᱯᱷᱚᱲᱚᱱ ᱠᱚ ᱮᱢ ᱵᱟᱲᱟ ᱠᱟᱛᱮ ᱜᱮ ᱯᱮᱸᱭᱟᱡᱽ ᱵᱚᱱ ᱠᱷᱟᱸᱡᱚ ᱠᱮᱫᱟ᱾ ᱯᱮᱸᱭᱟᱡᱽ ᱠᱷᱟᱸᱡᱚ ᱠᱟᱛᱮ ᱵᱚᱱ ᱜᱷᱟᱱᱴᱟᱭᱮᱫᱟ᱾ ᱯᱮᱸᱭᱟᱡᱽ ᱫᱚ ᱵᱷᱟᱡᱟᱭᱮᱱ ᱛᱟᱵᱚᱱᱟ᱾ ᱱᱚᱣᱟ ᱯᱤᱯᱟᱹ ᱟᱨ ᱟᱹᱞᱩ ᱵᱚᱱ ᱜᱮᱫ ᱟᱠᱟᱫᱟ, ᱱᱚᱣᱟ ᱵᱚᱱ ᱠᱷᱟᱸᱡᱚᱭᱮᱫᱟ᱾ ᱯᱤᱯᱟᱹ ᱟᱨ ᱟᱹᱞᱩ ᱠᱷᱟᱸᱡᱚ ᱠᱟᱛᱮ ᱱᱟᱥᱮᱱᱟᱜ ᱵᱚᱱ ᱦᱚᱸᱰᱟᱜ ᱟᱜ ᱠᱟᱱᱟ᱾ ᱯᱤᱯᱟᱹ ᱟᱨ ᱟᱹᱞᱩ ᱦᱚᱸᱰᱟᱜ ᱵᱟᱲᱟ ᱠᱟᱛᱮ ᱜᱮ ᱜᱷᱟᱸᱜᱽᱨᱟ ᱵᱚᱱ ᱮᱢ ᱠᱮᱫᱟ᱾ ᱜᱷᱟᱸᱜᱽᱨᱟ ᱮᱢ ᱠᱟᱛᱮ ᱱᱟᱥᱮᱱᱟᱜ ᱵᱚᱱ ᱜᱷᱟᱱᱴᱟᱭᱮᱫᱟ᱾ ᱟᱨ ᱢᱤᱫ ᱜᱷᱟᱹᱲᱤ ᱯᱚᱨᱮ ᱱᱚᱣᱟ ᱪᱷᱳᱞᱟ ᱦᱚᱸᱵᱚᱱ ᱮᱢ ᱩᱛᱟᱹᱨᱟᱜ ᱠᱟᱱᱟ, ᱛᱷᱚᱲᱟ ᱜᱟᱱ, ᱡᱚᱛᱚ ᱫᱚ ᱵᱟᱝ᱾ ᱪᱷᱳᱞᱟ ᱮᱢ ᱠᱟᱛᱮ ᱱᱟᱥᱮᱱᱟᱜ ᱵᱚᱱ ᱜᱷᱟᱱᱴᱟᱭᱮᱫᱟ, ᱮᱸᱰᱮᱠᱷᱟᱱ ᱡᱚᱛᱚ ᱥᱚᱵᱽᱡᱤ ᱢᱚᱡᱽ ᱚᱠᱚᱡ ᱛᱮ ᱞᱟᱹᱵᱤᱫᱚᱜᱼᱟ᱾ ᱱᱚᱣᱟ ᱜᱳᱞᱢᱚᱨᱤᱪ ᱫᱚ ᱛᱷᱮᱛᱞᱟ ᱞᱮᱜᱮ ᱵᱚᱱ, ᱠᱚᱴᱮᱡ ᱞᱮᱜᱮ ᱵᱚᱱ᱾ ᱟᱫᱟ ᱨᱚᱥᱩᱱ ᱫᱚ ᱱᱚᱣᱟ ᱦᱟᱢᱟᱞ ᱫᱤᱥᱛᱟ ᱨᱮᱵᱚᱱ ᱠᱚᱴᱮᱡ ᱛᱷᱮᱛᱞᱟ ᱞᱮᱜᱮ᱾ ᱟᱫᱟ ᱨᱚᱥᱩᱱ ᱵᱚᱱ ᱛᱷᱮᱛᱞᱟ ᱠᱮᱫᱟ, ᱜᱳᱞᱢᱚᱨᱤᱪ ᱦᱚᱸᱵᱚᱱ ᱠᱚᱴᱮᱡ ᱜᱩᱸᱰᱟᱹ ᱠᱮᱫᱟ, ᱟᱨ ᱢᱟᱹᱨᱤᱪ ᱫᱚ ᱜᱚᱴᱟ ᱜᱚᱴᱟ ᱵᱚᱱ ᱮᱢᱟ, ᱚᱱᱟ ᱫᱚ ᱛᱟᱞᱟ ᱨᱮᱵᱚᱱ ᱱᱚᱝᱠᱟ ᱵᱚᱱ ᱪᱤᱨᱟᱹᱣ ᱠᱟᱫᱟ᱾ ᱱᱚᱣᱟ ᱪᱟᱴᱱᱤ ᱵᱟᱹᱴᱤ ᱨᱮᱵᱚᱱ ᱦᱟᱛᱟᱣ ᱠᱟᱫᱟ ᱠᱤᱪᱮᱱ ᱠᱤᱝ ᱢᱚᱥᱞᱟ, ᱟᱨ ᱱᱚᱣᱟ ᱫᱚ ᱦᱩᱭᱩᱜ ᱠᱟᱱᱟ ᱠᱟᱥᱢᱤᱨᱤ ᱞᱟᱞ ᱞᱚᱝᱠᱟᱨ ᱜᱩᱸᱲᱚ᱾ ᱧᱮᱞᱛᱮ ᱮᱠᱫᱚᱢ ᱠᱚᱸᱰᱷᱟ ᱞᱮᱠᱟ ᱜᱮ ᱧᱮᱞᱚᱜ ᱠᱟᱱᱟ᱾ ᱟᱭᱢᱟ ᱜᱷᱟᱹᱲᱤᱡ ᱵᱚᱱ ᱦᱚᱸᱰᱟᱜ ᱠᱮᱫᱟ ᱟᱨ ᱫᱟᱜ ᱞᱮᱠᱟ ᱵᱩᱞᱩᱝ ᱵᱚᱱ ᱞᱟᱜᱟᱣᱟᱜ ᱜᱮ᱾ ᱵᱩᱞᱩᱝ ᱞᱟᱜᱟᱣ ᱠᱟᱛᱮ ᱱᱟᱥᱮᱱᱟᱜ ᱵᱚᱱ ᱦᱚᱸᱰᱟᱜ ᱧᱚᱜ ᱮᱫᱟ᱾ ᱯᱚᱨ ᱯᱚᱨ ᱡᱚᱛᱚ ᱢᱚᱥᱞᱟ ᱵᱚᱱ ᱞᱟᱜᱟᱣᱟ᱾ ᱞᱟᱦᱟ ᱛᱮᱵᱚᱱ ᱞᱟᱜᱟᱣᱟᱜ ᱠᱟᱱᱟ ᱥᱟᱥᱟᱝ ᱜᱩᱸᱰᱟᱹ, ᱫᱷᱚᱱᱮ ᱜᱩᱸᱰᱟᱹ, ᱡᱤᱨᱟᱹ ᱜᱩᱸᱰᱟᱹ, ᱠᱤᱪᱮᱱ ᱠᱤᱝ ᱢᱚᱥᱞᱟ ᱟᱨ ᱠᱟᱥᱢᱤᱨᱤ ᱞᱟᱞ ᱞᱚᱝᱠᱟ ᱜᱩᱸᱰᱟᱹ ᱦᱚᱸᱵᱚᱱ ᱮᱢ ᱠᱮᱫᱟ᱾ ᱟᱨ ᱱᱚᱰᱮ ᱟᱫᱟ ᱨᱚᱥᱩᱱ ᱛᱷᱮᱛᱞᱟ, ᱜᱳᱞᱢᱚᱨᱤᱪ ᱠᱚᱴᱮᱡ ᱟᱨ ᱢᱟᱹᱨᱤᱪ ᱦᱚᱸᱵᱚᱱ ᱮᱢ ᱠᱮᱫᱟ᱾ ᱡᱚᱛᱚ ᱢᱚᱥᱞᱟ ᱠᱚ ᱮᱢ ᱠᱟᱛᱮ ᱱᱤᱛᱚᱜ ᱫᱚ ᱢᱚᱡᱽ ᱚᱠᱚᱡ ᱛᱮᱵᱚᱱ ᱠᱚᱥᱟᱣᱟ᱾ ᱢᱚᱡᱽ ᱚᱠᱚᱡ ᱛᱮᱵᱚᱱ ᱜᱷᱟᱱᱴᱟ ᱠᱚᱥᱟᱣᱟ᱾ ᱟᱫᱟ ᱨᱚᱥᱩᱱ ᱨᱮᱱᱟᱜ ᱵᱮᱨᱮᱞ ᱵᱮᱨᱮᱞ ᱡᱟᱦᱟᱸ ᱥᱚ, ᱚᱱᱟ ᱛᱮᱫ ᱡᱮᱱᱚ ᱪᱟᱵᱟᱜ ᱢᱟ᱾ ᱟᱭᱢᱟ ᱜᱷᱟᱹᱲᱤᱡ ᱵᱚᱱ ᱠᱚᱥᱟᱣ ᱧᱚᱜᱟ᱾ ᱟᱭᱢᱟ ᱜᱷᱟᱹᱲᱤᱡ ᱜᱮ ᱢᱚᱡᱽ ᱚᱠᱚᱡ ᱛᱮᱵᱚᱱ ᱠᱚᱥᱟᱣ ᱠᱮᱫᱟ᱾ ᱯᱟᱥᱮ ᱨᱮ ᱫᱟᱜ ᱵᱚᱱ ᱞᱚᱞᱚ ᱚᱪᱚᱭᱮᱫᱟ᱾ ᱚᱱᱟ ᱞᱚᱞᱚ ᱫᱟᱜ ᱜᱮᱵᱚᱱ ᱫᱩᱞᱟᱜ ᱠᱟᱱᱟ᱾ ᱞᱚᱞᱚ ᱫᱟᱜ ᱵᱚᱱ ᱫᱩᱞ ᱟᱫᱟ ᱟᱨ ᱱᱚᱝᱠᱟ ᱵᱚᱱ ᱜᱷᱟᱱᱴᱟᱭᱮᱫᱟ᱾ ᱦᱮᱰᱮᱡᱚᱜ ᱠᱟᱱᱟ᱾ ᱱᱤᱛᱚᱜ ᱜᱮ ᱱᱚᱣᱟ ᱥᱚᱭᱟᱵᱤᱱ ᱵᱚᱱ ᱵᱷᱟᱡᱟᱣ ᱟᱠᱟᱫ, ᱚᱱᱟ ᱵᱚᱱ ᱠᱷᱟᱸᱡᱚᱭᱟ᱾ ᱥᱚᱭᱟᱵᱤᱱ ᱵᱷᱟᱡᱟ ᱵᱚᱲᱤ ᱠᱷᱟᱸᱡᱚ ᱠᱟᱛᱮ ᱱᱟᱥᱮᱱᱟᱜ ᱵᱚᱱ ᱜᱷᱟᱱᱴᱟ ᱧᱚᱜ ᱮᱫᱟ᱾ ᱢᱤᱫᱴᱟᱝ ᱰᱷᱟᱠᱱᱤ ᱛᱮᱵᱚᱱ ᱯᱚᱴᱚᱢ ᱦᱟᱛᱟᱲ ᱠᱟᱜ ᱠᱟᱱᱟ ᱟᱨ ᱟᱸᱪ ᱫᱚᱵᱚᱱ ᱠᱚᱢ ᱠᱟᱜᱼᱟ᱾ 15 ᱢᱤᱱᱤᱴ ᱯᱚᱨᱮ ᱚᱴᱟᱜ ᱠᱟᱛᱮ ᱵᱚᱱ ᱧᱮᱞ ᱞᱮᱜᱮ, ᱜᱷᱟᱱᱴᱟ ᱠᱟᱛᱮ ᱵᱚᱱ ᱧᱮᱞ ᱞᱮᱜᱮ᱾ ᱢᱤᱫ ᱜᱷᱟᱹᱲᱤ ᱵᱚᱱ ᱯᱚᱴᱚᱢ ᱦᱟᱛᱟᱲ ᱠᱟᱜ ᱜᱮ, ᱟᱨ ᱢᱤᱫ ᱜᱷᱟᱹᱲᱤ ᱯᱚᱨᱮ ᱚᱴᱟᱜ ᱠᱟᱛᱮ ᱵᱚᱱ ᱧᱮᱞ ᱞᱮᱜᱮ᱾ ᱜᱷᱟᱱᱴᱟ ᱠᱟᱛᱮ ᱵᱚᱱ ᱧᱮᱞ ᱮᱫᱟ᱾ ᱩᱛᱩ ᱫᱚ ᱦᱩᱭ ᱟᱠᱟᱱ ᱛᱟᱵᱚᱱᱟ᱾ ᱫᱟᱠᱟ, ᱫᱟᱜ ᱢᱟᱹᱲᱤ, ᱨᱩᱴᱤ ᱟᱨ ᱵᱟᱥᱠᱮᱭᱟᱜ ᱨᱮ ᱠᱷᱟᱹᱡᱟᱹᱲᱤ ᱥᱟᱶ ᱥᱤᱯᱤ ᱠᱟᱛᱮ ᱡᱚᱢ ᱦᱚᱸ ᱟᱹᱰᱤ ᱢᱚᱡᱽ᱾ ᱮᱴᱟᱜ ᱵᱟᱹᱴᱤ ᱨᱮᱵᱚᱱ ᱤᱪᱟᱹᱲ ᱠᱟᱜ ᱠᱟᱱᱟ᱾ ᱦᱚᱸᱜᱼᱚᱭ ᱱᱚᱣᱟ ᱵᱟᱹᱴᱤ ᱨᱮᱵᱚᱱ ᱤᱪᱟᱹᱲ ᱠᱮᱫᱟ᱾ ᱥᱩᱨ ᱠᱷᱚᱱ ᱫᱚ ᱦᱚᱸᱜᱼᱚ ᱱᱚᱝᱠᱟ ᱧᱮᱞᱚᱜ ᱠᱟᱱᱟ᱾ ᱩᱛᱩ ᱫᱚ ᱱᱚᱣᱟ ᱵᱟᱹᱴᱤ ᱦᱚᱯᱚᱱ ᱨᱮᱵᱚᱱ ᱞᱩ ᱤᱪᱟᱹᱲ ᱞᱮᱜᱮ᱾ ᱩᱛᱩ ᱫᱚᱵᱚᱱ ᱞᱩ ᱥᱟᱹᱛ ᱠᱮᱫᱟ᱾ ᱫᱷᱚᱱᱮ ᱯᱟᱛᱟ ᱛᱮᱵᱚᱱ ᱰᱮᱠᱳᱨᱮᱥᱚᱱ ᱮᱫᱟ᱾ ᱠᱚᱸᱰᱷᱟ ᱞᱮᱠᱟᱱ ᱯᱤᱯᱟᱹ ᱩᱛᱩ ᱫᱚ ᱡᱚᱢ ᱞᱟᱹᱜᱤᱫ ᱨᱮᱰᱤᱭᱮᱱ ᱛᱟᱵᱚᱱᱟ᱾ ᱠᱚᱸᱰᱷᱟ ᱞᱮᱠᱟᱱ ᱯᱮᱯᱮ ᱩᱛᱩ ᱟᱨ ᱥᱟᱶᱛᱮ ᱱᱚᱣᱟ ᱜᱚᱨᱚᱢ ᱨᱮ ᱥᱚᱥᱟ, ᱫᱟᱜ ᱢᱟᱹᱲᱤ, ᱨᱩᱴᱤ ᱥᱟᱶ, ᱠᱷᱟᱹᱡᱟᱹᱲᱤ ᱥᱟᱶ ᱟᱹᱰᱤ ᱢᱚᱡᱽ ᱟᱹᱭᱠᱟᱹᱜᱼᱟ᱾ ᱱᱚᱣᱟ ᱵᱷᱤᱰᱤᱭᱳ ᱡᱩᱫᱤ ᱯᱮ ᱠᱩᱥᱤ ᱠᱟᱣᱫᱟ, ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱵᱮᱞ ᱟᱭᱠᱚᱱ ᱵᱟᱴᱚᱱ ᱯᱨᱮᱥ ᱫᱚ ᱟᱞᱚ ᱯᱮ ᱦᱤᱲᱤᱧᱟ᱾